ᱜᱮ ᱛᱮᱦᱮᱧ ᱫᱚ ᱟᱹᱰᱤ ᱠᱩᱥᱤ ᱨᱟᱹᱥᱠᱟᱹ ᱨᱮᱱᱟᱜ ᱫᱤᱱ ᱠᱟᱱᱟ᱾ ᱯᱟᱹᱦᱤᱞ ᱦᱟᱯᱲᱟᱢ ᱵᱤᱫᱟᱹᱞ ᱠᱷᱚᱱ ᱜᱮ ᱱᱚᱣᱟ ᱨᱟᱹᱥᱤᱱᱟᱜᱟᱨ ᱟᱹᱛᱩ ᱨᱮ ᱵᱚᱪᱷᱚᱨ ᱜᱮ ᱯᱷᱟᱹᱜᱩᱱ ᱵᱚᱸᱜᱟ ᱠᱩᱱᱟᱹᱢᱤ ᱨᱮᱫᱚ ᱵᱟᱦᱟ ᱵᱚᱸᱜᱟ ᱯᱟᱛᱟ ᱯᱚᱨᱚᱵᱽ, ᱵᱟᱝᱢᱟ ᱵᱩᱲᱦᱤ ᱥᱚᱦᱨᱟᱭ ᱡᱤᱞ ᱡᱚᱢ ᱯᱮᱲᱟ ᱠᱚ ᱱᱮᱣᱛᱟ ᱠᱚᱣᱟ᱾ ᱚᱱᱟ ᱠᱷᱟᱹᱛᱤᱨ ᱱᱚᱣᱟ ᱟᱹᱛᱩ ᱨᱤᱱ ᱡᱷᱚᱛᱚ ᱵᱚᱝᱥᱚ ᱠᱚᱜᱮ ᱟᱠᱚᱨᱤᱱ ᱦᱚᱯᱚᱨᱟ ᱡᱟᱶᱟᱭ ᱜᱚᱢᱠᱮ ᱥᱟᱶᱛᱮ ᱟᱠᱚᱨᱤᱱ ᱥᱟᱱᱟᱢ ᱞᱮᱠᱟᱱ ᱯᱮᱲᱟ ᱪᱮᱛᱟᱱ ᱯᱮᱲᱟ ᱠᱚ ᱱᱮᱣᱛᱟ ᱥᱮᱴᱮᱨ ᱟᱠᱟᱫ ᱠᱚᱣᱟ᱾ ᱦᱚᱸ, ᱟᱠᱚᱨᱤᱱ ᱥᱟᱱᱟᱢ ᱞᱮᱠᱟᱱ ᱯᱮᱲᱟ ᱪᱮᱛᱟᱱ ᱯᱮᱲᱟ ᱠᱚ ᱱᱮᱣᱛᱟ ᱥᱮᱴᱮᱨ ᱟᱠᱟᱫ ᱠᱚᱣᱟ᱾ ᱜᱚᱲᱚᱢᱵᱟ, ᱜᱚᱲᱚᱢᱵᱟ᱾ ᱦᱚᱸ᱾ ᱜᱚᱲᱚᱢᱵᱟ, ᱜᱚᱲᱚᱢᱵᱟ᱾ ᱦᱚᱸ᱾ ᱪᱚᱞᱚ ᱥᱮ ᱫᱮᱨᱤᱜ ᱠᱟᱱᱟ ᱞᱤᱧ ᱦᱚᱸ, ᱚᱱᱟ ᱯᱚᱨᱚᱵᱽ ᱴᱟᱺᱰᱤ ᱨᱮ ᱮᱠᱞᱟ ᱛᱮ᱾ ᱦᱚᱸ, ᱦᱚᱸ, ᱥᱮᱱᱚᱜ ᱟᱵᱚ᱾ ᱟᱨᱮ, ᱤᱧ ᱦᱚᱸ ᱯᱟᱨᱟ ᱥᱮᱱᱚᱜ ᱞᱟᱹᱜᱤᱫ ᱛᱮ ᱠᱷᱟᱹᱞᱤᱧ ᱟᱠᱟ ᱯᱟᱠᱟ ᱪᱟᱵᱟ ᱟᱠᱟᱱᱟ᱾ ᱜᱚᱲᱚᱢᱵᱟ᱾ ᱢᱮᱱᱠᱷᱟᱱ ᱨᱟᱹᱥᱠᱟᱹ ᱜᱚᱲᱚᱢ ᱫᱚ ᱚᱠᱟᱭᱮᱱᱟ? ᱩᱱᱤ ᱫᱚ ᱪᱮᱫ ᱵᱟᱭ ᱥᱮᱱᱚᱜᱼᱟ? ᱜᱚᱲᱚᱢᱵᱟ᱾ ᱦᱚᱸ᱾ ᱦᱟᱹᱱᱤ ᱛᱟᱨᱟ ᱫᱚ ᱨᱟᱹᱥᱠᱟᱹ ᱦᱤᱡᱩᱜ ᱠᱟᱱᱟ᱾ ᱨᱟᱹᱥᱠᱟᱹ ᱜᱚᱲᱚᱢ, ᱟᱨᱮ, ᱛᱮᱦᱮᱧ ᱞᱮᱠᱟᱱ ᱫᱤᱱ ᱨᱮ ᱱᱚᱝᱠᱟ ᱜᱚᱥᱚ ᱢᱚᱥᱚ ᱫᱚ ᱪᱮᱫᱟᱜ? ᱚᱠᱚᱭ ᱪᱮᱫ ᱠᱚ ᱢᱮᱛᱟ ᱟᱠᱟᱣᱟᱫ ᱢᱮᱭᱟ? ᱥᱮ ᱚᱠᱚᱭ ᱠᱚ ᱮᱜᱮᱨ ᱨᱚᱦᱮᱫ ᱟᱠᱟᱫ ᱢᱮᱭᱟ? ᱵᱟᱝᱟ᱾ ᱟᱫᱚ ᱛᱚᱵᱮ? ᱜᱚᱲᱚᱢᱵᱟ, ᱛᱮᱦᱮᱧ ᱫᱚ ᱡᱚᱛᱚ ᱦᱚᱲ ᱯᱮᱲᱟ ᱠᱚ ᱱᱮᱣᱛᱟᱭᱮᱫ ᱠᱚᱣᱟ᱾ ᱤᱧ ᱨᱮᱱ ᱫᱚ ᱪᱤᱞᱤ ᱦᱚᱸ ᱵᱟᱹᱱᱩᱜ ᱠᱚᱣᱟ ᱜᱚᱲᱚᱢᱵᱟ, ᱤᱧ ᱨᱮᱱ ᱫᱚ ᱪᱤᱞᱤ ᱦᱚᱸ ᱵᱟᱹᱱᱩᱜ ᱠᱚᱣᱟ᱾ ᱚᱦᱚ, ᱦᱮ, ᱛᱷᱤᱨᱩᱜ ᱢᱮ ᱵᱟᱵᱟ, ᱛᱷᱤᱨᱩᱜ ᱢᱮ, ᱟᱞᱚᱢ ᱨᱟᱜᱟ᱾ ᱟᱨᱮ, ᱢᱚᱱᱮ ᱡᱤᱣᱤ ᱟᱞᱚᱢ ᱟᱹᱲᱤᱥ ᱠᱟᱹᱦᱤᱥ ᱛᱟᱢᱟ᱾ ᱭᱟ, ᱭᱟ, ᱟᱢᱨᱮᱱ ᱯᱟᱨᱟ ᱟᱞᱮ ᱱᱩᱱᱟᱹᱜ ᱡᱷᱚᱛᱚ ᱦᱚᱲ ᱢᱮᱱᱟᱜ ᱞᱮᱭᱟ᱾ ᱜᱚᱲᱚᱢᱵᱟ, ᱤᱧ ᱨᱮᱱ ᱫᱚ ᱟᱭᱳ ᱵᱟᱵᱟ ᱜᱮ ᱵᱟᱹᱱᱩᱜ ᱠᱤᱱ ᱛᱤᱧᱟ᱾ ᱨᱟᱹᱥᱠᱟᱹ ᱜᱚᱲᱚᱢ, ᱚᱱᱟ ᱫᱩᱠ ᱠᱟᱛᱷᱟ ᱫᱚ ᱟᱫᱚ ᱪᱮᱫᱟᱜ ᱮᱢ ᱩᱭᱦᱟᱹᱨᱮᱭᱟ ᱵᱮᱴᱟ? ᱚᱱᱟ ᱫᱩᱠ ᱠᱟᱛᱷᱟ ᱫᱚ ᱟᱫᱚ ᱪᱮᱫᱟᱜ ᱮᱢ ᱩᱭᱦᱟᱹᱨᱮᱜᱼᱟ? ᱟᱨᱮ, ᱤᱱᱟᱹ ᱦᱤᱞᱳᱜ ᱤᱧ ᱜᱷᱟᱹᱴᱤ ᱵᱩᱨᱩ ᱪᱮᱛᱟᱱ ᱛᱮ ᱵᱩᱨᱩ ᱯᱟᱨᱚᱢ ᱵᱤᱪᱟᱹᱨ ᱞᱟᱹᱜᱤᱫ ᱫᱚᱨᱵᱟᱨ ᱴᱟᱺᱰᱤ ᱛᱤᱧ ᱥᱮᱱᱚᱜ ᱠᱟᱱ ᱛᱟᱦᱮᱸ ᱫᱚ᱾ ᱜᱚᱲᱚᱢᱵᱟ᱾ ᱛᱟᱞᱟ ᱵᱩᱨᱩ ᱦᱚᱨ ᱫᱷᱟᱨᱮ ᱨᱤᱧ ᱟᱸᱡᱚᱢ ᱠᱮᱜᱼᱟ ᱢᱤᱫ ᱵᱟᱞᱮ ᱜᱤᱫᱽᱨᱟᱹ ᱠᱤᱨᱤᱲ ᱠᱤᱨᱤᱲ ᱨᱟᱜ ᱟᱲᱟᱝ᱾ ᱜᱚᱲᱚᱢᱵᱟ᱾ ᱟᱨᱮ, ᱥᱮᱱ ᱥᱩᱨ ᱠᱟᱛᱮᱧ ᱧᱮᱞ ᱢᱮᱭᱟ, ᱢᱤᱫ ᱥᱤᱠᱟᱹᱲ ᱫᱟᱣᱟ ᱞᱟᱛᱟᱨ ᱫᱷᱤᱨᱤ ᱪᱟᱹᱴᱟᱹᱱᱤ ᱪᱮᱛᱟᱱ ᱨᱮ ᱡᱟᱱᱟᱢ ᱛᱟᱨᱟ ᱵᱟᱞᱮ ᱵᱮᱠᱮᱨ ᱵᱮᱠᱮᱨ ᱠᱚ ᱜᱤᱛᱤᱡ ᱜᱤᱰᱤ ᱦᱚᱴᱚ ᱟᱠᱟᱫ ᱢᱮᱭᱟ᱾ ᱟᱨᱮ, ᱚᱸᱰᱮ ᱠᱷᱚᱱᱟᱜ ᱟᱸᱡᱽᱞᱮ ᱚᱵᱚᱨ ᱟᱹᱜᱩ ᱠᱟᱛᱮ ᱚᱲᱟᱜ ᱛᱮ ᱨᱩᱣᱟᱹᱲ ᱦᱮᱡ ᱮᱱᱟ᱾ ᱮᱱᱛᱮ ᱨᱮᱦᱚᱸ ᱨᱟᱜ ᱫᱚ ᱵᱟᱢ ᱛᱷᱤᱨᱚᱜ ᱠᱟᱱᱟ᱾ ᱜᱚᱲᱚᱢᱵᱟ! ᱦᱚᱸ ᱵᱮᱴᱟ᱾ ᱟᱨ ᱤᱱᱟᱹ ᱦᱤᱞᱳᱜ ᱜᱮ ᱱᱩᱭ ᱟᱢᱯᱷᱩᱞ ᱨᱤᱢᱤᱞ ᱦᱚᱸ ᱡᱟᱱᱟᱢ ᱟᱠᱟᱱ ᱛᱟᱦᱮᱸᱱ᱾ ᱱᱩᱭ ᱦᱚᱸ ᱟᱢ ᱞᱮᱠᱟ ᱚᱱᱠᱟ ᱜᱮ ᱠᱤᱨᱤᱨ ᱠᱤᱨᱤᱨ ᱮ ᱨᱟᱜᱮᱫ ᱛᱟᱦᱮᱱ᱾ ᱵᱟᱵᱟ᱾ ᱟᱢ ᱦᱚᱸ ᱵᱚᱛᱚᱞ ᱛᱚᱣᱟ ᱵᱟᱢ ᱦᱟᱵᱟ, ᱨᱤᱢᱤᱞ ᱦᱚᱸ ᱟᱭᱳ ᱛᱚᱣᱟ ᱵᱟᱭ ᱦᱟᱵᱟ᱾ ᱵᱟᱱᱟ ᱦᱚᱲ ᱱᱚᱝᱠᱟ ᱜᱮ ᱨᱟᱜ ᱨᱟᱜ ᱛᱮᱵᱤᱱ ᱜᱩᱸᱜᱽᱨᱩ ᱛᱤᱸᱜᱤᱫ ᱪᱟᱵᱟᱭᱮᱱᱟ᱾ ᱟᱨ ᱨᱩᱠᱩ ᱨᱩᱠᱩ ᱛᱮᱞᱮ ᱨᱩᱠᱩ ᱡᱚᱯᱚᱴᱮᱫ ᱢᱤᱫ ᱠᱮᱫ ᱵᱤᱱ ᱠᱷᱟᱱ ᱵᱟᱱᱟ ᱦᱚᱲ ᱢᱤᱫ ᱫᱷᱟᱣ ᱛᱮ ᱨᱟᱜ ᱵᱤᱱ ᱛᱷᱤᱨ ᱮᱱᱟ᱾ ᱟᱨ ᱡᱚᱯᱚᱴᱮᱫ ᱠᱷᱚᱱ ᱞᱮ ᱪᱟᱯᱟᱲᱟᱣᱮᱫ ᱵᱤᱱ ᱠᱷᱟᱱ ᱟᱨᱦᱚᱸ ᱚᱱᱠᱟ ᱜᱮᱵᱤᱱ ᱨᱟᱜᱮᱜᱼᱟ᱾ ᱟᱨ ᱤᱱᱟᱹ ᱦᱤᱞᱳᱜ ᱫᱚ ᱛᱟᱦᱮᱸ ᱠᱟᱱᱟ ᱴᱷᱤᱠ ᱛᱮᱦᱮᱧᱟᱜ ᱫᱤᱱ, ᱢᱮᱱᱫᱚ ᱯᱷᱟᱹᱜᱩᱱ ᱵᱚᱸᱜᱟ ᱠᱩᱱᱟᱹᱢᱤ, ᱵᱟᱦᱟ ᱵᱚᱸᱜᱟ ᱯᱟᱛᱟ ᱯᱚᱨᱚᱵᱽ᱾ ᱦᱚᱲᱢᱚ ᱛᱤ ᱡᱟᱸᱜᱟ ᱢᱮᱫ ᱢᱩᱴᱷᱟᱹᱱ ᱧᱮᱞ ᱡᱚᱝ ᱛᱮ ᱢᱤᱫ ᱜᱮᱵᱤᱱ ᱧᱮᱞᱚᱜ ᱠᱟᱱ ᱛᱟᱦᱮᱸ ᱫᱚ᱾ ᱜᱚᱲᱚᱢ ᱵᱟ᱾ ᱚᱸᱰᱮ ᱠᱷᱚᱱᱤᱧ ᱟᱹᱵᱤᱵᱷᱟᱹᱵᱤ ᱠᱮᱜᱼᱟ, ᱱᱩᱠᱤᱱ ᱫᱚᱵᱚ ᱯᱷᱩᱞ ᱠᱟᱹᱠᱤᱱᱟ, ᱯᱟᱞᱮ ᱠᱤᱱ ᱛᱷᱤᱨᱚᱜᱼᱟ᱾ ᱚᱱᱟ ᱠᱷᱟᱹᱛᱤᱨ ᱟᱹᱵᱤᱱ ᱫᱚ ᱡᱷᱚᱛᱚ ᱦᱚᱲ ᱥᱟᱢᱟᱝ ᱨᱮᱞᱮ ᱯᱷᱩᱞ ᱠᱮᱫ ᱵᱤᱱᱟ᱾ ᱟᱨ ᱤᱱᱟᱹ ᱦᱤᱞᱳᱜ ᱢᱟ ᱱᱟᱣᱟ ᱫᱚᱛᱚ ᱯᱮᱱᱴ ᱥᱮ ᱜᱟᱢᱪᱷᱟ ᱪᱮᱫ ᱦᱚᱸ ᱵᱟᱞᱮ ᱠᱤᱨᱤᱧ ᱫᱟᱲᱮᱭᱟᱫ ᱵᱤᱱᱟ᱾ ᱚᱱᱟ ᱠᱷᱟᱹᱛᱤᱨ ᱢᱤᱫᱴᱮᱱ ᱱᱟᱣᱟ ᱰᱚᱨᱟ ᱛᱟᱞᱟᱨᱮ ᱛᱚᱯᱟᱜ ᱠᱟᱛᱮ ᱱᱩᱭ ᱟᱢ ᱦᱚᱯᱚᱱ ᱟᱭᱳ ᱜᱮ ᱵᱟᱱᱟ ᱦᱚᱲ ᱡᱚᱡᱚᱢ ᱛᱤ ᱥᱩᱯᱩ ᱨᱮ ᱛᱚᱞᱟᱫ ᱵᱤᱱᱟᱭ᱾ ᱜᱚᱲᱚᱢ ᱵᱟ᱾ ᱦᱚᱸ ᱵᱮᱴᱟ, ᱤᱱᱟᱹ ᱠᱷᱟᱱ ᱜᱮ ᱵᱟᱱᱟ ᱦᱚᱲ ᱨᱟᱜ ᱛᱷᱤᱨ ᱠᱟᱛᱮ ᱪᱮᱯᱮᱨᱮᱡ ᱵᱤᱱ ᱮᱛᱚᱦᱚᱵ ᱜᱚᱫ ᱠᱮᱜᱼᱟ᱾ ᱟᱨ ᱤᱱᱟᱹ ᱦᱤᱞᱳᱜ ᱠᱷᱚᱱ ᱜᱮ ᱵᱚᱪᱷᱚᱨ ᱜᱮ ᱱᱚᱣᱟ ᱯᱷᱟᱹᱜᱩᱱ ᱵᱚᱸᱜᱟ ᱠᱩᱱᱟᱹᱢᱤ ᱨᱮᱫᱚ ᱟᱹᱵᱤᱱᱟᱜ ᱯᱷᱩᱞ ᱢᱟᱦᱟ ᱞᱮᱠᱟᱛᱮ ᱵᱚᱱ ᱢᱟᱱᱟᱣ ᱵᱟᱛᱟᱣ ᱟᱹᱜᱩᱭᱮᱫᱼᱟ᱾ ᱟᱨ ᱚᱱᱟ ᱥᱩᱢᱩᱝ ᱫᱚ ᱵᱟᱝ, ᱚᱱᱟ ᱥᱟᱶᱛᱮ ᱱᱟᱣᱟ ᱫᱚᱛᱚ ᱯᱮᱱᱴ ᱟᱨ ᱱᱟᱣᱟ ᱜᱟᱢᱪᱷᱟ ᱦᱚᱸᱞᱮ ᱦᱟᱛᱟᱣ ᱟᱹᱵᱤᱱ ᱠᱟᱱᱟ᱾ ᱦᱚᱸ ᱵᱮᱴᱟ, ᱛᱮᱦᱮᱧ ᱠᱷᱚᱱ ᱱᱚᱣᱟ ᱱᱟᱣᱟ ᱜᱟᱢᱪᱷᱟ, ᱱᱟᱣᱟ ᱥᱩᱛᱟᱹᱢ ᱫᱚ ᱱᱩᱭ ᱟᱵᱚ ᱦᱚᱯᱚᱱ ᱵᱤᱴᱤ ᱨᱩᱯᱟᱹᱞᱤ ᱜᱮ ᱪᱟᱞ ᱟᱵᱤᱱᱟ, ᱵᱩᱡᱷᱟᱹᱣ ᱠᱮᱜᱼᱟ ᱵᱤᱱ? ᱵᱟᱵᱟ, ᱦᱚᱯᱚᱱ ᱢᱮ ᱫᱚ ᱪᱮᱫᱟᱜ? ᱦᱚᱯᱚᱱ ᱢᱮ ᱫᱚ ᱟᱹᱰᱤ ᱦᱤᱝᱥᱟᱹ ᱜᱮᱭᱟᱭ ᱦᱚᱸ᱾ ᱦᱚᱸ ᱵᱮᱴᱟ᱾ ᱵᱟᱵᱟ, ᱤᱧ ᱫᱚ ᱛᱤᱱᱟᱹᱜ ᱜᱮ ᱦᱤᱝᱥᱟᱹ ᱜᱮ᱾ ᱥᱟᱹᱨᱤ ᱟᱸᱡᱚᱢ ᱵᱤᱱ, ᱚᱱᱠᱟ ᱠᱟᱛᱷᱟ ᱫᱚ ᱵᱟᱠᱚ ᱢᱮᱱᱟ, ᱵᱩᱡᱷᱟᱹᱣ᱾ ᱱᱩᱭ ᱦᱚᱯᱚᱱ ᱵᱤᱴᱤ ᱜᱮ ᱟᱵᱤᱱᱤᱡ ᱢᱤᱫᱴᱟᱝ ᱢᱮᱱᱛᱮ ᱥᱟᱫᱮᱨ ᱢᱤᱥᱨᱟ ᱠᱟᱱᱟᱭ᱾ ᱵᱟᱵᱟ᱾ ᱩᱱᱤᱭᱟᱜ ᱢᱚᱱᱮ ᱵᱟᱹᱲᱤᱡᱚᱜ ᱞᱮᱠᱟᱱ ᱠᱟᱛᱷᱟ ᱫᱚ ᱛᱤᱥ ᱨᱮᱦᱚᱸ ᱟᱞᱚᱵᱤᱱ ᱢᱮᱛᱟᱭᱟ ᱵᱮᱴᱟ᱾ ᱵᱟᱵᱟ᱾ ᱧᱮᱞ ᱵᱤᱱ, ᱟᱹᱞᱤᱧ ᱠᱤ ᱱᱟᱦᱟᱜ ᱫᱤᱱ ᱦᱤᱞᱳᱜ ᱞᱤᱧ ᱛᱟᱦᱮᱱᱟ? ᱡᱤᱣᱤ ᱦᱚᱲᱢᱚ ᱠᱟᱛᱷᱟ ᱵᱟᱝᱜᱮ ᱢᱮᱱᱚᱜᱚᱜᱼᱟ᱾ ᱱᱤᱛ ᱢᱮᱱᱟᱜ ᱞᱤᱧᱟ, ᱫᱷᱤᱱᱟᱹᱝ ᱵᱟᱝᱞᱤᱧ ᱛᱟᱦᱮᱱᱟ᱾ ᱚᱱᱟᱛᱮ ᱱᱚᱣᱟ ᱨᱮᱱᱟᱜ ᱟᱺᱜᱤᱵᱷᱟᱨ ᱫᱚ ᱦᱚᱯᱚᱱ ᱵᱤᱴᱤ ᱨᱩᱯᱟᱹᱞᱤ ᱜᱮᱞᱤᱧ ᱪᱟᱞ ᱦᱚᱴᱚᱣᱟᱭ ᱠᱟᱱᱟ, ᱵᱩᱡᱷᱟᱹᱣ ᱠᱮᱫᱟ? ᱦᱳᱭ, ᱦᱚᱯᱚᱱ ᱵᱤᱴᱤ ᱱᱮ, ᱫᱟᱫᱟ ᱛᱟᱹᱠᱤᱱ ᱪᱟᱞ ᱟᱹᱠᱤᱱ ᱢᱮ᱾ ᱦᱳᱭ ᱭᱳ᱾ ᱦᱚᱸ, ᱦᱚᱸ, ᱫᱩ ᱪᱟᱞ ᱟᱹᱠᱤᱱ ᱢᱮ ᱫᱩ᱾ ᱧᱩᱨᱤᱭᱟᱵᱤᱱ᱾ ᱪᱮᱞᱮ ᱜᱚᱲᱚᱢ, ᱱᱤᱛᱚᱜ ᱠᱩᱥᱤ ᱛᱚ? ᱟᱫᱚ ᱚᱱᱟ ᱠᱚ ᱠᱟᱛᱷᱟ ᱩᱭᱦᱟᱹᱨ ᱠᱟᱛᱮ ᱢᱚᱱᱮ ᱡᱤᱣᱤ ᱟᱞᱚᱢ ᱟᱹᱲᱤᱥ ᱠᱟᱹᱦᱤᱥ ᱛᱟᱢᱟ᱾ ᱟᱨᱮ, ᱠᱩᱥᱤ ᱨᱟᱹᱥᱠᱟᱹ ᱨᱮ ᱛᱟᱦᱮᱱ ᱢᱮ᱾ ᱟᱨᱮ, ᱚᱱᱟ ᱠᱷᱟᱹᱛᱤᱨ ᱯᱟᱨᱟ ᱟᱢᱟᱜ ᱧᱩᱛᱩᱢᱤᱧ ᱫᱚᱦᱚ ᱟᱠᱟᱫᱼᱟ ᱨᱟᱹᱥᱠᱟᱹ ᱨᱚᱢᱚᱡᱽ᱾ ᱜᱚᱲᱚᱢ ᱵᱟ᱾ ᱟᱨ ᱛᱮᱦᱮᱧ ᱠᱷᱚᱱ ᱫᱚ ᱨᱟᱹᱥᱠᱟᱹ ᱨᱮ ᱛᱟᱦᱮᱱ ᱢᱮ᱾ ᱦᱚᱸ, ᱛᱮᱦᱮᱧ ᱠᱷᱚᱱ ᱫᱚ ᱟᱫᱚ ᱡᱷᱚᱛᱚ ᱦᱚᱲ ᱠᱩᱥᱤ ᱨᱟᱹᱥᱠᱟᱹ ᱨᱮᱵᱚ ᱛᱟᱦᱮᱱᱟ᱾ ᱦᱚ, ᱦᱚ, ᱪᱚᱞᱚ ᱵᱚ, ᱛᱮᱦᱮᱧ ᱫᱚ ᱦᱟᱱᱟ ᱯᱟᱛᱟ ᱴᱟᱺᱰᱤ ᱮᱱᱮᱡ ᱟᱠᱷᱲᱟ ᱨᱮᱜᱮ ᱵᱚ ᱨᱟᱹᱥᱠᱟᱹ ᱨᱚᱢᱚᱡᱟ᱾ ᱜᱚᱲᱚᱢ ᱵᱟ᱾ ᱦᱚᱸ᱾ ᱰᱷᱮᱨ ᱧᱚᱜ ᱯᱚᱭᱥᱟ ᱤᱫᱤ ᱛᱚᱨᱟᱭ ᱢᱮ᱾ ᱦᱚᱸ᱾ ᱤᱧ ᱫᱚ ᱚᱱᱟ ᱯᱚᱨᱚᱵᱽ ᱴᱟᱺᱰᱤ ᱨᱮ ᱟᱹᱰᱤ ᱢᱟᱨᱟᱝ ᱴᱨᱟᱠᱴᱚᱨ ᱜᱟᱹᱰᱤᱧ ᱦᱟᱛᱟᱣᱟ᱾ ᱦᱚᱸ᱾ ᱟᱪᱪᱷᱟ, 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 ᱟᱪᱪᱷᱟ᱾ ᱜᱚᱲᱚᱢ ᱵᱟ, ᱤᱧ ᱫᱚ ᱢᱤᱫᱴᱟᱝ JCBᱧ ᱦᱟᱛᱟᱣ ᱢᱮ᱾ ᱴᱷᱤᱠ, ᱴᱷᱤᱠ, ᱴᱷᱤᱠ᱾ ᱫᱟᱫᱟ ᱛᱟᱹᱠᱤᱱ ᱫᱚ ᱟᱞᱚᱢ ᱦᱟᱛᱟᱣ ᱠᱤᱱᱟ᱾ ᱤᱧ ᱦᱟᱛᱟᱣᱤᱧ ᱢᱮ, ᱞᱟᱹᱰᱩ ᱠᱚ, ᱵᱤᱞᱚᱱ ᱠᱚ, ᱰᱷᱮᱨ ᱧᱚᱜ ᱦᱟᱛᱟᱣᱤᱧ ᱢᱮ ᱤᱧ ᱜᱮ᱾ ᱦᱚᱸ᱾ ᱟᱞᱚᱢ ᱦᱟᱛᱟᱣ ᱠᱤᱱᱟ᱾ ᱦᱚᱸ, ᱦᱚᱸ, ᱟᱢ ᱜᱮ ᱡᱷᱚᱛᱚᱣᱟᱜ ᱤᱧ ᱦᱟᱛᱟᱣ ᱟᱢᱟ᱾ ᱪᱚᱞᱚ, ᱪᱚᱞᱚ, ᱪᱚᱞᱚ᱾ ᱟᱨᱮ, ᱵᱤᱞᱚᱢᱚᱜ ᱠᱟᱱᱟ ᱯᱟᱨᱟ, ᱩᱥᱟᱹᱨᱟ ᱪᱚᱞᱚ ᱵᱚ᱾ ᱪᱚᱞᱚ, ᱪᱚᱞᱚ᱾ ᱪᱮᱞᱮ? ᱱᱤᱛᱚᱜ ᱟᱞᱟᱝ ᱪᱮᱫ ᱞᱟᱝ ᱪᱤᱠᱟᱹᱭᱟ? ᱜᱤᱫᱽᱨᱟᱹ ᱯᱤᱫᱽᱨᱟᱹ ᱢᱟ ᱡᱚᱛᱚ ᱵᱟᱵᱟ ᱥᱟᱶ ᱚᱱᱟ ᱯᱟᱛᱟ ᱴᱟᱺᱰᱤ ᱮᱱᱮᱡ ᱟᱠᱷᱲᱟ ᱥᱮᱱ ᱠᱚ ᱪᱟᱞᱟᱣ ᱪᱟᱵᱟᱭᱮᱱᱟ᱾ ᱟᱫᱚ ᱛᱚᱵᱮ ᱞᱟᱹᱭ ᱢᱮ, ᱢᱟᱥᱮ ᱱᱤᱛᱚᱜ ᱱᱚᱣᱟ ᱮᱠᱞᱟ ᱨᱮ ᱪᱮᱫ ᱞᱟᱝ ᱪᱤᱠᱟᱹᱭᱟ? ᱪᱮᱫ ᱠᱚ ᱪᱮᱠᱟ ᱥᱟᱱᱟᱢ ᱠᱟᱱᱟᱢ? ᱦᱳᱭ, ᱟᱸᱡᱚᱢ ᱢᱮᱥᱮ, ᱪᱚᱞᱚ ᱛᱚᱵᱮ ᱟᱞᱟᱝ ᱦᱚᱸ ᱱᱚᱣᱟ ᱮᱠᱞᱟ ᱚᱲᱟᱜ ᱵᱷᱤᱛᱤᱨ ᱨᱮ ᱱᱟᱥᱮᱱᱟᱜ ᱠᱟᱹᱴᱤᱡ ᱞᱟᱝ ᱨᱟᱹᱥᱠᱟᱹ ᱨᱚᱢᱚᱡᱽ ᱡᱚᱝᱟ, ᱦᱮᱸ ᱥᱮ, ᱦᱮᱸ? ᱪᱷᱤ, ᱟᱢ ᱢᱟ ᱱᱮᱛᱟᱨ ᱦᱚᱸ ᱠᱷᱟᱹᱞᱤ ᱚᱱᱟ ᱤᱭᱟᱹ ᱜᱮ᱾ ᱩᱭᱦᱟᱹᱨᱟᱹᱧ ᱩᱱᱤ ᱜᱤᱫᱽᱨᱟᱹ ᱵᱟᱹᱵᱩ ᱯᱷᱩᱞ ᱛᱟᱭ ᱨᱟᱹᱥᱠᱟᱹ ᱨᱚᱢᱚᱡᱟᱜ ᱠᱟᱛᱷᱟ᱾ ᱚᱠᱟ ᱞᱮᱠᱟ ᱱᱤᱨᱢᱟᱭᱟ ᱮᱸᱜᱟᱛ ᱟᱯᱟᱛ ᱪᱚᱝ ᱡᱟᱱᱟᱢ ᱜᱤᱰᱤ ᱠᱟᱛᱮ ᱱᱤᱪᱚᱞ ᱛᱟᱞᱟ ᱵᱩᱨᱩ ᱫᱷᱤᱨᱤ ᱪᱟᱹᱴᱟᱹᱱᱤ ᱨᱮᱠᱤᱱ ᱜᱤᱛᱤᱡ ᱜᱤᱰᱤ ᱦᱚᱴᱚ ᱠᱟᱫᱮᱭᱟ᱾ ᱧᱮᱞ ᱢᱮ ᱜᱚ, ᱟᱨ ᱡᱟᱦᱟᱸᱭ ᱜᱤᱫᱽᱨᱟᱹ ᱜᱮ ᱦᱩᱭ ᱠᱚᱜ ᱮ, ᱛᱚᱵᱮ ᱟᱞᱟᱝᱤᱡ ᱦᱚᱯᱚᱱ ᱨᱤᱢᱤᱞ ᱵᱮᱲᱟ ᱥᱟᱶ ᱟᱡᱟᱜ ᱜᱟᱹᱦᱤᱨ ᱛᱚᱯᱚᱞ ᱥᱟᱹᱜᱟᱹᱭ ᱢᱮᱱᱟᱜ ᱛᱟᱭᱟ᱾ ᱛᱚᱯᱚᱞ ᱥᱟᱹᱜᱟᱹᱭ ᱦᱚᱸ ᱛᱚᱯᱟᱜᱚᱜᱼᱟ᱾ ᱦᱤᱲᱤᱧ ᱥᱟᱹᱨᱤ ᱢᱮ, ᱜᱟᱹᱦᱤᱨ ᱫᱩᱞᱟᱹᱲ ᱛᱮ ᱛᱚᱯᱚᱞ ᱟᱠᱟᱱ ᱥᱩᱞᱩᱠ ᱜᱷᱟᱨᱚᱸᱡᱽ ᱨᱮᱱᱟᱜ ᱥᱚᱱᱮᱨ ᱠᱩᱠᱢᱩ᱾ ᱵᱚᱨᱥᱟ, ᱟᱢ? ᱦᱚᱸ, ᱵᱚᱨᱥᱟ, ᱵᱚᱨᱥᱟ ᱥᱚᱨᱮᱱ᱾ ᱥᱮᱸᱫᱽᱨᱟ ᱥᱤᱠᱟᱹᱨᱤᱭᱟᱹ, ᱵᱩᱨᱩ ᱵᱤᱨ ᱵᱟᱜᱟᱱᱤᱭᱟᱹ, ᱡᱤᱵᱽ ᱡᱷᱟᱝᱠᱟᱨ ᱡᱟᱱᱣᱟᱨ ᱡᱷᱟᱝᱠᱟᱨ ᱜᱚᱡ ᱠᱟᱛᱮ ᱦᱟᱛ ᱞᱟᱴᱟ ᱛᱟᱹᱨᱩᱵ ᱦᱟᱨᱛᱟ ᱵᱮᱯᱟᱨᱤᱭᱟᱹ᱾ ᱤᱧ ᱜᱮ ᱵᱟᱝ ᱠᱟᱱᱟᱢ ᱵᱤᱨ ᱵᱷᱩᱸᱰᱟᱹ ᱵᱟᱭᱟᱨ ᱵᱚᱨᱥᱟ ᱥᱚᱨᱮᱱ᱾ ᱢᱮᱱᱠᱷᱟᱱ ᱵᱚᱨᱥᱟ, ᱱᱚᱰᱮ ᱫᱚ ᱟᱢ ᱚᱠᱟᱛᱮᱢ ᱦᱮᱡ ᱟᱠᱟᱱᱟ? ᱟᱵᱮ ᱥᱟᱞᱟ ᱨᱮᱧᱪᱚᱨ! ᱞᱟᱹᱭ ᱢᱮᱭᱟ, ᱞᱟᱹᱭ ᱢᱮ, ᱤᱱᱟᱹ ᱦᱤᱞᱳᱜ ᱤᱧ ᱮᱨᱟ ᱫᱚ ᱪᱮᱫ ᱮ ᱫᱳᱥ ᱠᱮᱫ ᱞᱮᱛᱮ ᱚᱱᱟ ᱛᱟᱞᱟ ᱵᱩᱨᱩ ᱥᱩᱲᱩᱝ ᱥᱚᱝᱠᱷᱟ ᱛᱮᱫᱚᱢ ᱯᱷᱟᱭᱨᱤ ᱧᱩᱨ ᱠᱮᱫᱮᱭᱟ? ᱩᱭᱦᱟᱹᱨ ᱢᱮ, ᱛᱮᱦᱮᱧ ᱛᱮ 12 ᱵᱚᱪᱷᱚᱨ ᱞᱟᱦᱟ ᱨᱮᱱᱟᱜ ᱠᱟᱛᱷᱟ᱾ ᱵᱚᱨᱥᱟ, ᱟᱸᱡᱚᱢ ᱢᱮ ᱵᱚᱨᱥᱟ, ᱤᱱᱟᱹ ᱦᱤᱞᱳᱜ ᱤᱱᱟᱹ ᱦᱤᱞᱳᱜ ᱟᱢ ᱦᱟᱹᱛᱤ ᱰᱟᱴᱟ ᱯᱚᱴᱚᱡ ᱠᱟᱛᱮᱢ ᱟᱹᱛᱠᱤᱨ ᱠᱟᱱ ᱠᱷᱟᱹᱛᱤᱨ ᱤᱧ ᱛᱟᱭᱚᱢ ᱥᱮᱱ ᱠᱷᱚᱱᱤᱧ ᱜᱩᱞᱤ ᱞᱮᱫ ᱢᱮᱭᱟ, ᱢᱮᱱᱠᱷᱟᱱ ᱜᱩᱞᱤ ᱫᱚ ᱟᱢᱟᱜ ᱦᱚᱲᱢᱚ ᱨᱮ ᱵᱟᱝ ᱵᱟᱡᱟᱣ ᱠᱟᱛᱮ ᱟᱢᱤᱧ ᱮᱨᱟᱦᱟᱜ ᱦᱚᱲᱢᱚ ᱨᱮ ᱵᱟᱡᱟᱣ ᱮᱱᱟ᱾ ᱟᱨ ᱤᱧᱤᱡ ᱮᱨᱟ ᱥᱟᱶ ᱥᱟᱶᱛᱮ ᱤᱱᱟᱹ ᱦᱤᱞᱳᱜ ᱱᱟᱣᱟ ᱵᱩᱥᱟᱹᱲ ᱵᱟᱞᱮ ᱵᱟᱞᱚ ᱠᱚ ᱤᱧᱤᱡ ᱮᱨᱟ ᱥᱟᱶᱛᱮ ᱚᱱᱟ ᱥᱩᱲᱩᱝ ᱥᱚᱝᱜᱟ ᱞᱟᱛᱟᱨ ᱛᱮᱠᱤᱱ ᱵᱤᱫᱽᱞᱟᱹᱭ ᱧᱩᱨ ᱮᱱᱟ᱾ ᱫᱷᱤᱨᱤ ᱫᱟᱨᱮ ᱨᱮ ᱛᱟᱣᱟ ᱛᱟᱹᱯᱤᱧ ᱟᱛᱮ ᱡᱟᱝ ᱡᱤᱞ ᱜᱮᱡᱮᱨ ᱜᱩᱸᱰᱟᱹ ᱠᱟᱛᱮ ᱪᱷᱤᱛᱤ ᱵᱤᱛᱤ ᱪᱟᱱᱟᱪ ᱪᱟᱵᱟᱭᱮᱱ ᱛᱟᱹᱠᱤᱱᱟ᱾ ᱛᱤᱱᱟᱹᱝ ᱨᱟᱜ ᱦᱚᱢᱚᱨ ᱛᱤᱧ ᱯᱟᱸᱡᱟ ᱟᱠᱟᱫ ᱠᱤᱱᱟ, ᱢᱮᱱᱠᱷᱟᱱ ᱟᱹᱠᱤᱱᱟᱜ ᱪᱮᱫ ᱪᱤᱱᱦᱟᱹ ᱪᱚᱠᱞᱟ ᱦᱚᱸ ᱵᱟᱹᱧ ᱧᱟᱢ ᱞᱮᱫ ᱛᱟᱹᱠᱤᱱᱟ᱾ ᱪᱮᱫ ᱪᱤᱱᱦᱟᱹ ᱪᱚᱠᱞᱟ ᱦᱚᱸ ᱵᱟᱹᱧ ᱧᱟᱢ ᱞᱮᱫ ᱛᱟᱹᱠᱤᱱᱟ᱾ ᱧᱮᱞ ᱢᱮ ᱵᱟᱹᱨᱥᱟᱹ, ᱤᱧ ᱦᱚᱧ ᱟᱭᱩᱢᱟᱹᱱᱮᱜᱼᱟ, ᱤᱱᱟᱹ ᱦᱤᱞᱳᱜ ᱟᱢᱤᱧ ᱮᱨᱟ ᱟᱨ ᱟᱢᱤᱡ ᱜᱤᱫᱽᱨᱟᱹ ᱫᱚ᱾ ᱵᱟᱝ! ᱦᱟᱱᱟ ᱱᱚᱣᱟ ᱠᱟᱛᱷᱟ ᱢᱮᱱ ᱠᱟᱛᱮ ᱠᱟᱛᱷᱟ ᱵᱟᱝ ᱵᱟᱝ ᱫᱚ ᱟᱞᱚᱢ ᱨᱤᱠᱟᱹ ᱨᱮᱧᱪᱚᱨ᱾ ᱩᱭᱦᱟᱹᱨ ᱢᱮ, ᱩᱭᱦᱟᱹᱨ ᱢᱮᱭᱟ, ᱛᱮᱦᱮᱧ ᱛᱮ 12 ᱵᱚᱪᱷᱚᱨ ᱞᱟᱦᱟ ᱨᱮᱱᱟᱜ ᱠᱟᱛᱷᱟ᱾ ᱚᱱᱟ 12 ᱵᱚᱪᱷᱚᱨ, ᱚᱱᱟ 12 ᱵᱚᱪᱷᱚᱨ ᱛᱟᱞᱟ ᱵᱩᱨᱩ ᱨᱮ ᱵᱟᱜᱟᱦᱤ ᱠᱩᱞ ᱞᱮᱠᱟ ᱜᱩᱸᱡᱽᱨᱟᱹᱣ ᱜᱟᱨᱡᱟᱣ ᱛᱮ ᱜᱩᱰ ᱜᱩᱰ ᱜᱩᱰᱟᱹ ᱜᱩᱰᱤ ᱜᱚᱴᱟᱧ ᱯᱟᱸᱡᱟ ᱟᱠᱟᱫ ᱠᱤᱱᱟ᱾ ᱢᱮᱱᱠᱷᱟᱱ ᱚᱠᱟ ᱨᱮᱦᱚᱸ ᱵᱟᱹᱧ ᱧᱟᱢ ᱫᱟᱲᱮᱭᱟᱜ ᱠᱤᱱᱟ, ᱚᱠᱟ ᱨᱮᱦᱚᱸ ᱵᱟᱹᱧ ᱧᱟᱢ ᱫᱟᱲᱮᱭᱟᱜ ᱠᱤᱱᱟ᱾ ᱵᱟᱹᱨᱥᱟᱹ, ᱟᱨᱮ ᱤᱧᱟᱹᱜ ᱠᱟᱛᱷᱟ ᱟᱸᱡᱚᱢ ᱢᱮ ᱵᱟᱹᱨᱥᱟᱹ, ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱛᱮᱦᱮᱧ ᱫᱚ ᱤᱧᱟᱹᱜ ᱠᱟᱛᱷᱟ ᱟᱸᱡᱚᱢ ᱢᱮ ᱨᱮᱧᱪᱚᱨ, ᱛᱮᱦᱮᱧ ᱫᱚ ᱤᱧᱟᱹᱜ ᱠᱟᱛᱷᱟ ᱟᱸᱡᱚᱢ ᱢᱮ᱾ ᱤᱧ ᱨᱮᱱ ᱮᱨᱟ ᱜᱤᱫᱽᱨᱟᱹ ᱵᱟᱹᱧ ᱧᱟᱢ ᱞᱮᱠᱤᱱ ᱠᱷᱟᱹᱛᱤᱨ ᱚᱱᱟ ᱵᱩᱨᱩ ᱵᱷᱤᱛᱤᱨ ᱫᱷᱤᱨᱤ ᱠᱚᱝᱠᱚᱨ ᱠᱚ ᱪᱷᱤᱱᱜᱟᱹᱣ ᱚᱰᱚᱠ ᱠᱟᱛᱮ ᱟᱢ ᱥᱮᱸᱫᱽᱨᱟ ᱥᱮᱸᱫᱽᱨᱟ ᱛᱮ ᱱᱚᱣᱟ ᱵᱟᱡᱟᱨ ᱛᱟᱞᱟᱛᱤᱧ ᱠᱟᱢᱥᱟᱣ ᱥᱮᱴᱮᱨ ᱟᱠᱟᱱᱟ᱾ ᱟᱪᱪᱷᱟ᱾ ᱟᱵᱮ ᱥᱟᱞᱟ ᱨᱮᱧᱪᱚᱨ! ᱞᱟᱹᱭ ᱢᱮ! ᱞᱟᱹᱭ ᱢᱮ! ᱤᱧᱟᱹᱜ ᱡᱚᱛᱚᱣᱟᱜ ᱪᱟᱵᱟ ᱠᱟᱛᱮ ᱟᱢ ᱥᱟᱞᱟ ᱫᱚ ᱱᱚᱣᱟ ᱨᱟᱥᱤ ᱱᱟᱜᱟᱨ ᱟᱹᱛᱩ ᱛᱟᱞᱟᱨᱮ ᱟᱧᱪᱤᱨ ᱯᱟᱧᱪᱤᱨ ᱫᱚᱞᱦᱟ ᱫᱚᱞᱟᱱ ᱯᱟᱠᱟ ᱚᱲᱟᱜ ᱵᱷᱤᱛᱤᱨ ᱨᱮ ᱵᱚᱞᱚ ᱵᱟᱭ ᱠᱟᱛᱮ ᱮᱨᱟ ᱢᱟᱹᱭᱡᱩ ᱜᱤᱫᱽᱨᱟᱹ ᱯᱤᱫᱽᱨᱟᱹ ᱛᱟᱢ ᱥᱩᱠ ᱛᱮ ᱥᱩᱞᱩᱠ ᱜᱷᱟᱨᱚᱸᱡᱽ ᱥᱮᱯᱮᱧ ᱨᱟᱠᱟᱵ ᱞᱟᱹᱜᱤᱫ ᱥᱚᱱᱮᱨ ᱠᱩᱯᱟᱹᱢ ᱧᱮᱞᱮᱭᱟ᱾ ᱜᱤᱛᱤᱡ ᱵᱤᱪᱷᱱᱟᱹ ᱠᱷᱚᱱᱮᱢ ᱮᱯᱛᱟ ᱦᱚᱪᱚ ᱢᱮ ᱨᱮᱧᱪᱚᱨ᱾ ᱟᱨᱮ ᱠᱟᱛᱷᱟ ᱵᱩᱡᱷᱟᱹᱣ ᱞᱟᱹᱜᱤᱫ ᱨᱤᱠᱟᱹᱭ ᱢᱮ᱾ ᱛᱮᱦᱮᱧ ᱫᱚ ᱟᱢ ᱟᱨ ᱟᱢᱤᱧ ᱮᱨᱟ ᱱᱚᱰᱮ ᱜᱮ ᱢᱟᱜ ᱜᱚᱡ ᱠᱟᱛᱮ ᱡᱤᱵᱚᱱ ᱵᱷᱳᱨ ᱟᱢᱨᱮᱱ ᱜᱤᱫᱽᱨᱟᱹ ᱯᱤᱫᱽᱨᱟᱹ ᱱᱚᱝᱠᱟᱧ ᱦᱚᱭᱟᱱ ᱠᱚ ᱫᱚ ᱦᱟᱱᱟ ᱯᱩᱨᱤ ᱨᱮᱦᱚᱸ ᱟᱢᱟᱜ ᱟᱛᱢᱟ ᱩᱢᱩᱞ ᱥᱩᱠ ᱜᱮ ᱵᱟᱭ ᱧᱟᱢᱟ᱾ ᱥᱟᱞᱟ ᱦᱟᱨᱟᱢ ᱡᱟᱫᱟ, ᱤᱧ ᱴᱷᱮᱱ ᱨᱮᱧᱪᱚᱨᱮᱢ ᱫᱮᱠᱷᱟᱣ ᱠᱟᱱᱟ, ᱨᱮᱧᱪᱚᱨ᱾ ᱦᱚᱸ, ᱵᱟᱵᱟ, ᱤᱧ ᱴᱷᱮᱱ ᱨᱮᱧᱪᱚᱨᱮᱢ ᱫᱮᱠᱷᱟᱣ ᱠᱟᱱᱟ᱾ ᱨᱮᱧᱪᱚᱨ᱾ ᱠᱟᱛᱷᱟ ᱵᱩᱡᱷᱟᱹᱣ ᱞᱟᱹᱜᱤᱫ ᱨᱤᱠᱟᱹᱭ ᱢᱮ᱾ ᱢᱟᱨᱥᱟᱞ᱾ ᱥᱟᱞᱟ ᱦᱟᱨᱟᱢ ᱡᱟᱫᱟ᱾ ᱵᱟᱝ! ᱮ ᱢᱟᱨᱥᱟᱞ! ᱟᱢ ᱫᱚ ᱛᱮᱦᱮᱧ ᱵᱩᱨᱩ ᱵᱷᱤᱛᱤᱨ ᱫᱷᱤᱨᱤ ᱠᱚᱝᱠᱚᱨ ᱠᱷᱚᱱ ᱪᱷᱤᱝᱠᱟᱹ ᱚᱰᱚᱠ ᱠᱟᱛᱮ ᱱᱩᱭ ᱵᱟᱭᱟᱨ ᱯᱚᱭᱥᱟᱭ ᱵᱚᱞᱚ ᱦᱮᱡ ᱟᱠᱟᱱᱟ ᱱᱚᱣᱟ ᱵᱟᱡᱟᱨ ᱛᱟᱞᱟᱛᱮ᱾ ᱟᱢᱟᱜ ᱥᱩᱞᱩᱠ ᱜᱷᱟᱨᱚᱸᱡᱽ ᱛᱚᱲᱦᱚ ᱫᱚᱞᱟᱱ ᱯᱟᱠᱟ ᱚᱲᱟᱜ ᱵᱷᱤᱛᱤᱨ ᱨᱮ ᱥᱚᱨᱯᱟᱝ ᱥᱤᱠᱤᱲ ᱥᱩᱭᱟᱹ ᱥᱮᱸᱜᱮᱞᱤᱧ ᱡᱮᱨᱮᱫᱟ᱾ ᱱᱚᱣᱟ ᱠᱚᱫᱚ ᱪᱮᱫ ᱪᱤᱠᱟᱹᱭᱮᱱᱟ ᱜᱚ? ᱥᱟᱹᱨᱤ, ᱱᱚᱣᱟ ᱠᱚᱫᱚ ᱪᱮᱫ ᱪᱤᱠᱟᱹᱭᱮᱱᱟ? ᱟᱹᱰᱤ ᱱᱟᱯᱟᱭ ᱛᱮᱞᱟᱝ ᱜᱚᱲᱦᱚᱱ ᱜᱟᱵᱟᱱ ᱞᱮᱫ ᱥᱩᱠ ᱥᱩᱞᱩᱠ ᱥᱚᱱᱮᱨ ᱜᱷᱟᱨᱚᱸᱡᱽ᱾ ᱟᱨᱮ ᱚᱢᱟᱱᱤᱭᱟ ᱦᱮᱸᱫᱮ ᱨᱤᱢᱤᱞ ᱴᱟᱴᱠᱟ ᱜᱮ ᱦᱮᱡ ᱠᱟᱛᱮ ᱡᱚᱛᱚᱭ ᱦᱚᱭ ᱪᱷᱤᱛᱤ ᱵᱤᱛᱤ ᱪᱟᱵᱟ ᱠᱮᱫ ᱡᱮᱛᱮ᱾ ᱮ ᱜᱚ, ᱟᱫᱚ ᱯᱟᱞᱮ ᱵᱟᱞᱟᱝ ᱵᱟᱧᱪᱟᱣ ᱜᱚ᱾ ᱟᱨᱮ ᱮᱭ! ᱫᱩᱥᱤ ᱡᱟᱦᱟᱸ ᱞᱮᱠᱟᱨᱮ ᱜᱤᱫᱽᱨᱟᱹ ᱠᱚ ᱛᱟᱞᱟᱝ ᱦᱚᱦᱚ ᱥᱟᱢᱴᱟᱣ ᱠᱚᱢᱮ᱾ ᱦᱚᱯᱚᱱ ᱢᱟᱹᱭ, ᱦᱚᱯᱚᱱ ᱢᱟᱹᱭ, ᱦᱚᱯᱚᱱ ᱢᱟᱹᱭ, ᱦᱚᱯᱚᱱ ᱢᱟᱹᱭ, ᱤᱧ ᱫᱚ ᱯᱷᱳᱱ ᱢᱮ ᱫᱮ, ᱚᱱᱟ ᱵᱤᱞᱩᱱ ᱫᱮ᱾ ᱫᱮ, ᱯᱷᱳᱱ ᱢᱮ᱾ ᱫᱮ, ᱯᱷᱳᱱ ᱢᱮ, ᱤᱧ ᱚᱱᱟ ᱵᱤᱞᱩᱱ ᱦᱟᱛᱟᱣ ᱢᱮ, ᱫᱮ᱾ ᱫᱮ, ᱟᱨᱮ, ᱛᱟᱦᱮᱸ ᱦᱚᱪᱚ ᱜᱚᱲᱚᱢ᱾ ᱟᱨᱮ, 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 ᱱᱩᱠᱤᱱ ᱫᱚᱠᱤᱱ ᱪᱤᱠᱟᱹ ᱟᱠᱟᱱᱟ? ᱥᱚᱢᱟᱭ! ᱭᱳ! ᱟᱨᱮ, ᱟᱨᱮ, ᱥᱚᱢᱟᱭ! ᱵᱟᱵᱟ, ᱟᱹᱵᱤᱱ ᱫᱚ ᱚᱠᱚᱭ ᱱᱚᱝᱠᱟ ᱠᱮᱫ ᱵᱤᱱᱟ, ᱥᱚᱢᱟᱭ? ᱟᱹᱵᱤᱱ ᱫᱚ ᱚᱠᱚᱭ ᱱᱚᱝᱠᱟ ᱟᱠᱟᱫ ᱵᱤᱱᱟ? ᱵᱟᱵᱟ! ᱥᱚᱢᱟᱭ! ᱟᱹᱞᱤᱧ ᱫᱚ ᱵᱟᱫᱚ ᱟᱞᱚ ᱵᱟᱹᱞᱤᱧ ᱵᱟᱧᱪᱟᱣᱟ, ᱵᱟᱵᱟ᱾ ᱥᱚᱢᱟᱭ! ᱟᱹᱞᱤᱧ ᱫᱚ ᱯᱟᱞᱮ ᱟᱫᱚ ᱵᱟᱹᱞᱤᱧ ᱵᱟᱧᱪᱟᱣᱟ᱾ ᱥᱚᱢᱟᱭ! ᱵᱟᱵᱟ, ᱟᱵᱚᱣᱟᱜ ᱜᱷᱟᱨᱚᱸᱡᱽ ᱛᱮ ᱟᱹᱰᱤ ᱵᱚᱛᱚᱨᱟᱱ ᱵᱟᱱᱰᱩ ᱜᱩᱨᱞᱟᱹᱣ ᱥᱮᱴᱮᱨᱚᱜ ᱠᱟᱱᱟ, ᱵᱟᱵᱟ᱾ ᱚᱱᱟᱛᱮ ᱱᱩᱠᱩ ᱜᱤᱫᱽᱨᱟᱹ ᱠᱚ ᱡᱚᱛᱚ ᱟᱢᱟᱜ ᱠᱚᱞᱮ ᱨᱮᱢ ᱜᱩᱝᱜᱩ ᱨᱮ ᱥᱮᱴ ᱠᱟᱠᱚᱣᱟ, ᱵᱟᱵᱟ᱾ ᱥᱚᱢᱟᱭ! ᱦᱚᱸ, ᱵᱟᱵᱟ, ᱟᱢᱟᱜ ᱠᱚᱞᱮ ᱨᱮ ᱜᱩᱝᱜᱩ ᱨᱮ ᱥᱮᱴ ᱠᱟᱠᱚᱣᱟ᱾ ᱮ ᱥᱚᱢᱟᱭ! ᱮ ᱵᱟᱹᱦᱩ! ᱟᱨᱮ, ᱱᱚᱣᱟ ᱠᱚᱫᱚ ᱪᱮᱫ ᱪᱤᱠᱟᱹᱭᱮᱱᱟ? ᱮ, ᱪᱮᱫ ᱪᱤᱠᱟᱹᱭᱮᱱᱟ ᱱᱚᱣᱟ ᱠᱚᱫᱚ? ᱮ ᱥᱚᱢᱟᱭ! ᱟᱞᱚᱯᱮ ᱨᱟᱜᱟ, ᱥᱳᱱᱟ ᱛᱤᱧ, ᱟᱞᱚᱯᱮ ᱨᱟᱜᱟ᱾ ᱱᱩᱭ ᱜᱚᱲᱚᱢ ᱵᱟᱵᱟ ᱡᱟᱦᱟᱸ ᱠᱟᱛᱷᱟᱭ ᱢᱮᱛᱟ ᱯᱮ ᱠᱟᱱᱟ, ᱚᱱᱟ ᱢᱟᱱᱟᱣ ᱵᱟᱛᱟᱣ ᱠᱟᱛᱮ ᱛᱟᱦᱮᱱ ᱛᱤᱧ ᱯᱮ᱾ ᱦᱚᱸ ᱵᱟᱵᱟ, ᱱᱩᱠᱩ ᱜᱤᱫᱽᱨᱟᱹ ᱠᱚ ᱡᱚᱛᱚ ᱟᱢᱮᱢ ᱧᱮᱞ ᱥᱟᱢᱴᱟᱣ ᱠᱚᱣᱟ ᱵᱟᱵᱟ᱾ ᱟᱞᱚᱢ ᱪᱤᱛᱤ ᱵᱤᱛᱤ ᱦᱚᱪᱚ ᱟᱠᱚᱣᱟ᱾ ᱦᱚᱸ ᱵᱟᱵᱟ, ᱦᱚᱸ᱾ ᱵᱮᱴᱟ ᱨᱤᱢᱤᱞ, ᱵᱮᱴᱟ ᱨᱟᱹᱥᱠᱟᱹ᱾ ᱟᱨᱮ ᱛᱮᱨᱟ ᱥᱮ ᱵᱟᱵᱟ ᱦᱤᱡᱩᱜ ᱛᱮ᱾ ᱮ ᱥᱚᱢᱟᱭ᱾ ᱵᱟᱵᱟ, ᱵᱟᱵᱟ᱾ ᱟᱹᱵᱤᱱᱟᱜ ᱱᱚᱣᱟ ᱱᱟᱣᱟ ᱥᱩᱛᱟᱹᱢ ᱱᱟᱣᱟ ᱜᱟᱢᱪᱷᱟ ᱛᱮ ᱛᱚᱞ ᱟᱠᱟᱱ ᱛᱚᱯᱚᱞ ᱥᱟᱹᱜᱟᱹᱭ ᱫᱚ, ᱵᱟᱵᱟ᱾ ᱟᱨᱮ ᱛᱤᱥ ᱨᱮᱦᱚᱸ ᱟᱞᱚᱵᱤᱱ ᱛᱚᱯᱟ ᱦᱚᱪᱚᱭᱟ ᱵᱟᱵᱟ᱾ ᱵᱟᱵᱟ᱾ ᱛᱤᱥ ᱦᱚᱸ ᱟᱞᱚᱵᱤᱱ ᱵᱷᱟᱭᱟᱫ ᱵᱷᱮᱜᱟᱨᱚᱜᱼᱟ᱾ ᱟᱹᱵᱤᱱ ᱱᱚᱣᱟ ᱜᱟᱛᱮ ᱛᱚᱯᱚᱞ ᱥᱟᱹᱜᱟᱹᱭ ᱫᱚ, ᱟᱨᱮ ᱡᱟᱭᱡᱩᱜᱽ ᱱᱚᱝᱠᱟ ᱡᱤᱭᱟᱹᱲ ᱜᱮ ᱛᱟᱦᱮᱸ ᱠᱚᱜ ᱛᱟᱵᱤᱱ ᱢᱟ ᱵᱟᱵᱟ᱾ ᱵᱟᱵᱟ, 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 ᱟᱹᱞᱤᱧ ᱠᱟᱛᱷᱟ ᱞᱤᱧ ᱮᱢᱟᱢ ᱠᱟᱱᱟ ᱵᱟᱵᱟ᱾ ᱱᱚᱣᱟ ᱛᱚᱞ ᱟᱠᱟᱱ ᱯᱷᱩᱞᱤᱭᱟᱹ ᱛᱚᱯᱚᱞ ᱥᱟᱹᱜᱟᱹᱭ ᱫᱚ ᱟᱹᱞᱤᱧ ᱛᱤᱥ ᱨᱮᱦᱚᱸ ᱵᱟᱹᱞᱤᱧ ᱛᱚᱯᱟᱜᱟ ᱵᱟᱵᱟ᱾ ᱟᱹᱞᱤᱧ ᱛᱤᱥ ᱨᱮᱦᱚᱸ ᱵᱟᱹᱞᱤᱧ ᱛᱚᱯᱟᱜᱟ᱾ ᱵᱟᱵᱟ᱾ ᱥᱟᱥᱩᱭᱟ ᱫᱷᱟᱹᱨᱛᱤ ᱨᱮ ᱢᱟᱹᱱᱢᱤ ᱡᱤᱣᱤ ᱨᱮ ᱡᱚᱱᱚᱢ ᱦᱚᱸ